ᱡᱚᱦᱟᱨ ᱜᱮ ᱥᱟᱱᱟᱢ ᱠᱚ, ᱤᱧ ᱜᱮ ᱢᱚᱠᱨᱚ ᱢᱩᱨᱢᱩ᱾ ᱤᱧᱟᱹᱜ ᱱᱚᱣᱟ ᱢᱚᱠᱨᱚ ᱢᱩᱨᱢᱩ ᱥᱟᱨ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ᱾ ᱟᱪᱪᱷᱟ, ᱛᱮᱦᱮᱧ ᱫᱚ ᱢᱤᱫᱴᱟᱝ ᱟᱵᱚ ᱥᱚᱨᱠᱟᱨ ᱯᱟᱦᱴᱟ ᱥᱮᱫ ᱠᱷᱚᱱ ᱡᱟᱦᱟᱸ ᱡᱟᱦᱟᱱᱟᱜ ᱨᱮᱥᱚᱱ ᱠᱟᱨᱰ ᱢᱟᱫᱽᱫᱷᱚᱢ ᱛᱮ ᱟᱵᱚ ᱟᱹᱰᱤ ᱵᱮᱱᱤᱯᱷᱤᱴ ᱵᱚᱱ ᱧᱟᱢᱮᱫ ᱫᱚ, ᱚᱱᱟ ᱵᱮᱱᱤᱯᱷᱤᱴ ᱠᱚ ᱤᱫᱤ ᱠᱟᱛᱮ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱟᱫᱚ ᱨᱮᱥᱚᱱ ᱠᱟᱨᱰ ᱛᱮ ᱥᱚᱨᱠᱟᱨ ᱱᱚᱝᱠᱟᱭ ᱥᱩᱵᱤᱫᱷᱟ ᱟᱠᱟᱫ ᱵᱚᱱᱟ, ᱟᱵᱚ ᱡᱟᱦᱟᱱᱟᱜ BPL card, ration card, ᱚᱱᱟᱛᱮ ᱟᱵᱚ ᱪᱟᱣᱞᱮ ᱵᱚᱱ ᱧᱟᱢ ᱫᱟᱲᱮᱭᱟᱜ ᱠᱟᱱᱟ ᱯᱚᱧᱪᱟᱭᱮᱛ ᱴᱷᱮᱱ ᱠᱷᱚᱱ᱾ ᱯᱚᱧᱪᱟᱭᱮᱛ ᱨᱮ ᱟᱵᱚ ᱪᱟᱣᱞᱮ ᱵᱚᱱ ᱧᱟᱢᱮᱜᱼᱟ᱾ ᱚᱠᱟ ᱡᱚᱦᱚᱜ ᱫᱚ 2 ᱴᱟᱠᱟ ᱠᱤᱞᱳ ᱛᱟᱦᱮᱸ ᱠᱟᱱᱟ, ᱚᱠᱟ ᱡᱚᱦᱚᱜ ᱫᱚ ᱴᱟᱠᱟ ᱠᱤᱞᱳ, ᱚᱠᱟ ᱡᱚᱦᱚᱜ ᱫᱚ ᱯᱷᱨᱤ ᱪᱟᱣᱞᱮ ᱦᱚᱸᱵᱚᱱ ᱧᱟᱢᱮᱫ ᱛᱟᱦᱮᱱᱟ᱾ ᱟᱹᱰᱤ ᱨᱟᱹᱥᱠᱟᱹ ᱨᱮᱭᱟᱜ ᱠᱟᱛᱷᱟ᱾ ᱟᱨ ᱚᱱᱠᱟᱜᱮ ᱱᱤᱛᱚᱜ ᱥᱚᱨᱠᱟᱨ ᱱᱩᱱᱟᱹᱜ ᱮ ᱥᱩᱵᱤᱫᱷᱟ ᱟᱠᱟᱫ ᱵᱚᱱ ᱫᱚ, ᱯᱟᱠᱟ ᱚᱲᱟᱜ ᱮ ᱮᱢᱟ ᱵᱚᱱ ᱠᱟᱱᱟ, ᱵᱟᱨᱭᱟ ᱨᱩᱢ ᱮ ᱮᱢᱟ ᱵᱚᱱ ᱠᱟᱱᱟ ᱟᱨ ᱢᱤᱫᱴᱟᱝ ᱵᱟᱨᱚᱱᱰᱟ ᱦᱚᱸᱭ ᱮᱢᱟ ᱵᱚᱱ ᱠᱟᱱᱟ ᱟᱡᱟᱜ ᱯᱩᱭᱥᱟᱹ ᱛᱮ᱾ ᱟᱵᱚ ᱫᱚ ᱢᱤᱫ ᱯᱩᱭᱥᱟᱹ ᱠᱷᱚᱨᱪᱚ ᱵᱟᱭ ᱯᱟᱲᱟᱣ ᱟᱵᱚᱱ ᱠᱟᱱᱟ᱾ ᱟᱫᱚ ᱱᱚᱣᱟ ᱠᱚ ᱡᱳᱡᱚᱱᱟ ᱢᱟ ᱥᱚᱨᱠᱟᱨ ᱯᱟᱥᱴᱟ ᱥᱮᱫ ᱠᱷᱚᱱ ᱟᱹᱰᱤ ᱥᱟᱨᱦᱟᱣ ᱟᱱᱟᱜ ᱠᱟᱛᱷᱟ ᱠᱟᱱ ᱜᱮᱭᱟ, ᱥᱚᱨᱠᱟᱨ ᱠᱮ ᱥᱟᱨᱦᱟᱣ ᱨᱮᱭᱟᱜ ᱠᱟᱛᱷᱟ ᱠᱟᱱ ᱜᱮᱭᱟ᱾ ᱢᱟᱲᱟᱝ ᱢᱟᱲᱟᱝ ᱱᱚᱝᱠᱟ ᱚᱲᱟᱜ ᱠᱚ ᱛᱟᱵᱚᱱ ᱡᱷᱟᱵᱟ ᱡᱷᱩᱵᱩ ᱛᱟᱦᱮᱸ ᱠᱟᱱᱟ, ᱦᱟᱥᱟ ᱚᱲᱟᱜ ᱠᱚ ᱛᱟᱦᱮᱸ ᱠᱟᱱᱟ, ᱚᱠᱚᱭ ᱫᱚ ᱵᱟᱭ ᱵᱮᱱᱟᱣ ᱫᱟᱲᱮᱭᱟᱜ ᱠᱟᱱᱟ, ᱚᱠᱚᱭ ᱫᱚᱭ ᱵᱮᱱᱟᱣ ᱫᱟᱲᱮᱭᱟᱜ ᱠᱟᱱᱟ᱾ ᱟᱨ ᱨᱮᱸᱜᱮᱡ ᱨᱟᱵᱟᱝ ᱦᱚᱲ ᱠᱚᱢᱟ ᱟᱹᱰᱤ ᱦᱟᱨᱠᱮᱛ ᱨᱮᱵᱚᱱ ᱛᱟᱦᱮᱸ ᱠᱟᱱᱟ᱾ ᱟᱨ ᱥᱚᱨᱠᱟᱨᱟᱜ ᱡᱳᱡᱚᱱᱟ ᱠᱚᱦᱚᱸ ᱱᱤᱛᱚᱜ ᱟᱹᱰᱤ ᱨᱚᱠᱚᱢ ᱢᱮᱱᱟᱜᱼᱟ, ᱡᱟᱦᱟᱸ ᱡᱮ ᱨᱟᱥᱛᱟᱭ ᱵᱮᱱᱟᱣᱮᱫᱼᱟ, ᱯᱩᱠᱷᱨᱤ ᱠᱚᱭ ᱵᱮᱱᱟᱣ ᱟᱵᱚᱱ ᱠᱟᱱᱟ, ᱟᱨ ᱵᱟᱠᱷᱟᱱ ᱱᱚᱜᱼᱚ ᱱᱚᱝᱠᱟᱱ ᱟᱹᱰᱤᱜᱟᱱ ᱥᱩᱵᱤᱫᱷᱟ ᱫᱚᱭ ᱮᱢᱮᱫ ᱜᱮᱭᱟ᱾ ᱟᱵᱚ ᱚᱱᱟ ᱠᱚ ᱥᱩᱵᱤᱫᱷᱟ ᱧᱟᱢ ᱠᱟᱛᱮ ᱱᱤᱛᱚᱜ ᱟᱵᱚᱣᱟᱜ ᱠᱤᱪᱷᱤ ᱠᱤᱪᱷᱤ ᱰᱮᱵᱷᱞᱚᱯ ᱦᱩᱭ ᱟᱠᱟᱱᱟ, ᱩᱛᱱᱟᱹᱣ ᱦᱩᱭ ᱟᱠᱟᱱᱟ᱾ ᱟᱫᱚ ᱚᱱᱟᱜᱮ ᱥᱚᱨᱠᱟᱨᱟᱜ ᱱᱚᱣᱟ ᱡᱳᱡᱚᱱᱟ ᱠᱚ ᱟᱹᱰᱤ ᱥᱟᱨᱦᱟᱣ ᱟᱱᱟᱜ ᱠᱟᱛᱷᱟ ᱠᱟᱱ ᱜᱮᱭᱟ᱾ ᱟᱫᱚ ᱤᱧ ᱢᱤᱫᱴᱟᱝ ᱱᱚᱰᱮ ᱢᱮᱱ ᱥᱟᱱᱟᱧᱟ, ᱟᱫᱚ ᱨᱮᱥᱚᱱ ᱠᱟᱨᱰ ᱛᱮ ᱡᱟᱦᱟᱸ ᱯᱚᱧᱪᱟᱭᱮᱛ ᱨᱮ ᱪᱟᱣᱞᱮ ᱵᱚᱱ ᱧᱟᱢᱮᱫ ᱫᱚ, 2 ᱴᱟᱠᱟ ᱠᱤᱞᱳ ᱪᱟᱣᱞᱮ ᱵᱚᱱ ᱧᱟᱢ, ᱟᱨ ᱵᱟᱠᱷᱟᱱ ᱫᱚ 1 ᱴᱟᱠᱟ ᱠᱤᱞᱳ ᱵᱚᱱ ᱧᱟᱢ, ᱚᱠᱟ ᱡᱚᱦᱚᱜ ᱯᱷᱨᱤ ᱛᱮᱵᱚᱱ ᱧᱟᱢ᱾ ᱟᱫᱚ ᱴᱷᱤᱠ ᱚᱱᱟ ᱢᱤᱫ ᱵᱚᱸᱜᱟ ᱡᱚᱢ ᱯᱩᱨᱟᱹ ᱵᱮᱞᱟᱞᱤ ᱵᱚᱱ ᱡᱚᱢ ᱫᱟᱲᱮᱭᱟᱜ ᱠᱟᱱᱟ ᱛᱚ? ᱟᱵᱚᱨᱮᱱ ᱥᱟᱱᱛᱟᱲ ᱦᱚᱲ ᱠᱚᱢᱟ ᱯᱮᱲᱟ ᱦᱚᱸᱠᱚ ᱦᱤᱡᱩᱜ ᱜᱮᱭᱟ, ᱟᱨ ᱡᱟᱦᱟᱸᱭ ᱫᱟᱜ ᱛᱮᱫ ᱫᱟᱜ ᱢᱟᱹᱰᱤ ᱠᱚᱭ ᱢᱮᱭᱟᱭ, ᱩᱱᱤ ᱦᱚᱸᱢ ᱮᱢᱟᱭ ᱜᱮᱭᱟ, ᱡᱟᱦᱟᱸ ᱥᱮᱫᱤᱡ ᱜᱮ ᱦᱩᱭᱩᱜ᱾ ᱟᱵᱚᱣᱟᱜ ᱫᱚ ᱱᱚᱝᱠᱟᱱ ᱢᱟᱱᱮ ᱥᱩᱞᱩᱠ ᱛᱟᱦᱮᱸ ᱠᱟᱱᱟ ᱡᱮ ᱡᱟᱦᱟᱸᱭ ᱜᱮ ᱦᱤᱡᱩᱜ ᱱᱟᱦᱟᱜ, ᱡᱩᱫᱤ ᱠᱚᱭ ᱠᱮᱫ ᱢᱮᱭᱟ, ᱵᱚᱞᱚᱭᱮᱱᱟᱭ, ᱯᱮᱲᱟᱭ ᱠᱟᱱᱮ ᱵᱟᱝ ᱠᱟᱱᱮ, ᱡᱚᱛᱚ ᱩᱱᱤ ᱫᱚ ᱫᱟᱠᱟ ᱫᱟᱜ ᱢᱟᱹᱰᱤ ᱫᱚ ᱱᱟᱦᱟᱜ ᱵᱷᱚᱨᱯᱩᱨ ᱜᱮ ᱛᱟᱦᱮᱱᱟ, ᱴᱩᱠᱩᱡ ᱨᱮ ᱫᱟᱠᱟ ᱫᱚ ᱛᱟᱦᱮᱱ ᱜᱮᱭᱟ᱾ ᱟᱫᱚ ᱠᱳᱴᱟ ᱪᱟᱣᱞᱮ ᱵᱟᱠᱷᱟᱱ ᱱᱚᱣᱟ ᱯᱚᱧᱪᱟᱭᱮᱛ ᱪᱟᱣᱞᱮ, 2 ᱴᱟᱠᱟ ᱠᱤᱞᱳ ᱪᱟᱣᱞᱮ, 1 ᱴᱟᱠᱟ ᱠᱤᱞᱳ ᱪᱟᱣᱞᱮ, ᱵᱟᱠᱷᱟᱱ ᱯᱷᱨᱤ ᱪᱟᱣᱞᱮ, ᱛᱤᱱᱟᱹᱜ ᱰᱷᱮᱨ ᱵᱟᱝ ᱦᱩᱭᱩᱜ ᱠᱟᱱᱟ᱾ ᱡᱟᱦᱟᱸᱭ ᱚᱲᱟᱜ ᱨᱮ ᱱᱟᱦᱟᱜ ᱚᱱᱟ ᱢᱤᱫ ᱦᱚᱲ ᱯᱤᱪᱷᱤ 5 ᱠᱤᱞᱳ, ᱮᱱᱠᱷᱟᱱ ᱢᱚᱬᱮ ᱦᱚᱲ ᱠᱚ ᱛᱟᱦᱮᱱᱟ 25 ᱠᱤᱞᱳ, ᱥᱟᱛ ᱡᱚᱱ ᱜᱟᱱ ᱠᱚ ᱛᱟᱦᱮᱱᱟ 35 ᱠᱤᱞᱳ᱾ ᱟᱨ ᱱᱩᱠᱩ ᱱᱟᱦᱟᱜ ᱡᱟᱦᱟᱸᱭ ᱱᱟᱦᱟᱜ ᱵᱟᱨᱭᱟ ᱜᱤᱫᱽᱨᱟᱹ ᱛᱟᱠᱚ, ᱩᱱᱠᱩ ᱱᱟᱦᱟᱜ, ᱩᱱᱠᱩ ᱵᱟᱠᱷᱟᱱ ᱡᱟᱹᱥᱛᱤ ᱫᱷᱟᱨᱟ ᱠᱚ ᱧᱟᱢᱟ, ᱛᱤᱱᱟᱹᱜ ᱠᱚ ᱧᱟᱢᱟ ᱚᱱᱟ ᱢᱟ ᱱᱟᱦᱟᱜ ᱤᱧ ᱦᱚᱸ ᱩᱱᱟᱹᱜ ᱵᱟᱹᱧ ᱵᱟᱲᱟᱭ ᱜᱚᱫ ᱟᱠᱟᱫᱼᱟ᱾ ᱪᱤᱠᱟᱹᱛᱮ ᱪᱟᱣᱞᱮ ᱢᱟ ᱡᱚᱛᱚ ᱱᱟᱦᱟᱜ ᱚᱠᱚᱭ ᱠᱚᱫᱚ ᱵᱚᱱ ᱧᱟᱢᱟ, ᱚᱠᱚᱭ ᱠᱚᱫᱚ ᱵᱟᱵᱚᱱ ᱧᱟᱢᱟ, ᱥᱚᱨᱠᱟᱨᱟᱜ ᱱᱚᱣᱟ ᱦᱚᱸ ᱠᱚᱴᱠᱚᱬᱟ ᱢᱮᱱᱟᱜ ᱜᱮᱭᱟ ᱛᱚ᱾ ᱟᱫᱚ ᱚᱱᱠᱟ ᱞᱮᱠᱟᱛᱮ ᱚᱱᱟ ᱪᱟᱣᱞᱮ ᱧᱟᱢ ᱠᱟᱛᱮ ᱦᱩᱭᱛᱩ ᱩᱱᱤ ᱢᱤᱫ ᱵᱚᱸᱜᱟ ᱵᱟᱭ ᱪᱚᱲᱟᱜ ᱠᱟᱱᱟ, ᱵᱟᱠᱷᱟᱱ ᱢᱟᱱᱮ ᱟᱹᱰᱤ ᱠᱚᱴᱚᱨ ᱢᱚᱴᱚᱨ ᱠᱟᱛᱮ ᱪᱚᱲᱟᱜ ᱠᱟᱱ ᱜᱮᱭᱟᱭ᱾ ᱟᱪᱪᱷᱟ, ᱪᱚᱲᱟᱣᱮᱱᱟᱭ, ᱢᱮᱱ ᱠᱮᱜ ᱟᱹᱧ ᱪᱚᱲᱟᱣᱮᱱᱟᱭ, ᱮᱱᱠᱷᱟᱱ ᱢᱟ ᱪᱟᱥ ᱠᱟᱹᱢᱤ ᱦᱚᱸ ᱩᱱᱤ ᱫᱚ ᱵᱟᱭ ᱥᱟᱱᱟᱭᱟ᱾ ᱪᱟᱥ ᱠᱟᱹᱢᱤ ᱦᱚᱸ ᱩᱱᱤ ᱫᱚ ᱵᱟᱭ ᱥᱟᱱᱟᱭᱟ᱾ ᱪᱟᱥ ᱠᱟᱹᱢᱤ ᱵᱟᱭ ᱥᱟᱱᱟᱭ ᱠᱷᱟᱱ, ᱮᱱᱠᱷᱟᱱ ᱩᱱᱤ ᱢᱟ ᱱᱟᱦᱟᱜ ᱫᱤᱱᱟᱹᱢ ᱫᱤᱱ ᱜᱮ, ᱮᱱᱠᱷᱟᱱ ᱩᱱᱤ ᱢᱟ ᱟᱡ ᱮ ᱢᱮᱱᱟ, "ᱳ, ᱚᱱᱟ ᱪᱟᱣᱞᱮᱧ ᱧᱟᱢᱮᱜᱼᱟ, ᱟᱨ ᱪᱮᱫ ᱤᱧ ᱪᱟᱥᱟ, ᱪᱟᱥ ᱠᱚ ᱵᱟᱹᱧ ᱪᱟᱥᱟ᱾" ᱮᱱᱠᱷᱟᱱ ᱟᱡᱟᱜ ᱢᱚᱱᱮ ᱫᱩᱨᱵᱚᱞᱮᱱᱟ ᱟᱨ ᱠᱷᱟᱴᱟᱣ ᱛᱟᱭ ᱠᱚᱢᱚᱜᱼᱟ᱾ ᱪᱟᱥᱵᱟᱥ ᱨᱮ ᱟᱫᱚ ᱠᱷᱟᱴᱟᱣ ᱮ ᱵᱟᱝᱼᱟ᱾ ᱟᱡᱟᱜ ᱵᱟᱹᱫᱽ ᱠᱚᱦᱚᱸ ᱯᱩᱲᱤᱭᱟᱹ ᱨᱮ ᱯᱩᱲᱤᱭᱟᱹᱭᱟᱭ, ᱵᱟᱠᱷᱟᱱ ᱫᱚᱭ ᱵᱟᱹᱭᱥᱟᱹᱣ ᱜᱤᱰᱤ ᱠᱟᱜᱼᱟ᱾ ᱚᱱᱮ ᱚᱱᱠᱟ ᱠᱟᱛᱷᱟ᱾ ᱱᱤᱛᱚᱜ ᱚᱱᱟ ᱯᱚᱨᱤᱥᱛᱷᱤᱛᱤ ᱟᱹᱰᱤ ᱜᱮ ᱧᱮᱞ ᱟᱠᱟᱱᱟ᱾ ᱟᱨ ᱱᱤᱛᱚᱜ ᱪᱮᱫ ᱪᱤᱠᱟᱹᱭᱮᱱᱟ? ᱚᱱᱟ ᱜᱟᱹᱲᱭᱟᱹ ᱢᱚᱱᱳᱵᱷᱟᱵ ᱦᱮᱡ ᱮᱱᱛᱮ ᱪᱟᱹᱥᱤ ᱠᱚᱣᱟᱜ ᱡᱟᱦᱟᱱᱟᱜ ᱨᱚᱵᱤ ᱠᱨᱤᱥᱤ ᱦᱚᱸ ᱵᱟᱠᱚ ᱪᱟᱥᱮᱜᱼᱟ᱾ ᱚᱱᱟ ᱱᱟᱦᱟᱜ ᱯᱚᱱᱤᱯᱚᱨᱤᱵᱟ ᱪᱟᱥ ᱦᱚᱸ ᱟᱹᱰᱤ ᱜᱟᱱ ᱠᱚ ᱠᱚᱢ ᱤᱫᱤ ᱠᱮᱜᱼᱟ᱾ ᱢᱟᱲᱟᱝ ᱫᱚ ᱟᱹᱰᱤ ᱜᱟᱱ ᱠᱚ ᱪᱟᱥᱮᱫ ᱛᱟᱦᱮᱸᱫ᱾ ᱟᱨ ᱟᱵᱚ ᱱᱟᱯᱟᱭ ᱱᱟᱯᱟᱭ ᱯᱚᱱᱤ ᱯᱚᱨᱤᱵᱟ ᱵᱚ ᱧᱟᱢ ᱫᱟᱲᱮᱭᱟᱜ ᱠᱟᱱᱟ᱾ ᱵᱮᱸᱜᱟᱲ, ᱵᱤᱞᱟᱹᱛᱤ, ᱜᱷᱟᱸᱜᱽᱨᱟ ᱦᱩᱭᱩᱜ, ᱡᱟᱦᱟᱱᱟᱜ ᱫᱟᱜ ᱫᱤᱱ ᱨᱮᱦᱚᱸ ᱟᱵᱚ ᱫᱚ ᱡᱚᱛᱚ ᱵᱷᱩᱸᱰᱤ ᱠᱚᱫᱚ ᱚᱱᱟ ᱤᱭᱟᱹ ᱠᱚᱨᱮ ᱜᱮ ᱛᱟᱦᱮᱱᱟ᱾ ᱟᱲᱮ ᱠᱚᱨᱮ ᱜᱮ ᱚᱱᱟ ᱦᱟᱥᱟ ᱠᱚ ᱨᱟᱠᱟᱵ ᱠᱟᱛᱮ ᱵᱷᱩᱸᱰᱤ ᱠᱚᱫᱚ ᱱᱤᱛᱚᱜ ᱫᱚ ᱡᱚ ᱮᱦᱚᱵᱚᱜᱼᱟ ᱦᱩᱱᱟᱹᱝ, ᱟᱹᱰᱤ ᱱᱟᱯᱟᱭ ᱱᱟᱯᱟᱭ ᱡᱚ᱾ ᱜᱷᱟᱸᱜᱽᱨᱟ ᱠᱚᱢᱟ ᱞᱟᱴᱟ ᱠᱚᱜᱼᱟ, ᱡᱚᱜᱼᱟ, ᱛᱟᱭᱚᱢ ᱢᱟᱞᱦᱟᱱ ᱠᱚ ᱞᱟᱴᱟᱜᱼᱟ, ᱚᱱᱟ ᱠᱚᱨᱮ ᱠᱷᱚᱱ ᱟᱹᱰᱤ ᱯᱷᱨᱮᱥ ᱜᱷᱟᱸᱜᱽᱨᱟ, ᱯᱷᱨᱮᱥ ᱚᱱᱟ ᱢᱟᱞᱦᱟᱱ ᱠᱚ, ᱚᱱᱟ ᱠᱚᱵᱚ ᱡᱚᱢ ᱧᱟᱢᱮᱫ ᱛᱟᱦᱮᱸᱫ᱾ ᱟᱨ ᱵᱟᱲᱜᱮ ᱠᱚᱨᱮ ᱦᱚᱸ ᱚᱱᱟ ᱡᱚᱱᱚᱲᱟ ᱠᱚ ᱮᱨ ᱠᱚᱜᱼᱟ, ᱱᱤᱛᱚᱜ ᱫᱚ ᱚᱱᱟ ᱠᱚᱦᱚᱸ ᱵᱟᱭ ᱧᱟᱢᱚᱜ ᱠᱟᱱᱟ, ᱯᱷᱨᱮᱥ ᱡᱤᱱᱤᱥ ᱵᱟᱭ ᱧᱟᱢᱚᱜ ᱠᱟᱱᱟ᱾ ᱪᱮᱫ ᱠᱷᱟᱹᱛᱤᱨ ᱛᱮ? ᱚᱱᱮ ᱡᱮ ᱱᱟᱦᱟᱜ ᱥᱚᱨᱠᱟᱨᱮ ᱥᱩᱵᱤᱫᱷᱟᱭ ᱮᱢᱟᱫ ᱵᱚᱱᱟ, ᱠᱳᱴᱟ ᱪᱟᱣᱞᱮ, ᱵᱟᱠᱷᱟᱱ ᱚᱱᱟ ᱯᱷᱨᱤ ᱪᱟᱣᱞᱮ, 2 ᱴᱟᱠᱟ ᱠᱤᱞᱳ ᱪᱮ 1 ᱴᱟᱠᱟ ᱠᱤᱞᱳ ᱪᱟᱣᱞᱮ, ᱱᱚᱜᱼᱚ ᱱᱚᱣᱟ ᱠᱚ ᱧᱟᱢᱚᱜ ᱠᱟᱱ ᱠᱷᱟᱹᱛᱤᱨ ᱛᱮ ᱦᱚᱲ ᱟᱹᱰᱤ ᱜᱟᱱ ᱠᱚ ᱚᱞᱥᱚᱨ ᱤᱫᱤᱭᱮᱱᱟ᱾ ᱟᱪᱪᱷᱟ, ᱴᱷᱤᱠ ᱜᱮᱭᱟ, ᱧᱟᱢ ᱫᱚ ᱱᱟᱦᱟᱜ ᱚᱱᱟ ᱵᱟᱹᱲᱤᱡ ᱫᱚ ᱵᱟᱝ ᱠᱟᱱᱟ, ᱱᱟᱯᱟᱭ ᱠᱟᱱ ᱜᱮᱭᱟ, ᱧᱟᱢᱮᱜᱼᱟ ᱵᱚᱱ, ᱚᱱᱟ ᱦᱚᱸ ᱧᱟᱢ ᱠᱟᱛᱮ ᱟᱨᱦᱚᱸ ᱵᱚᱱ ᱠᱚᱥᱨᱚᱛ ᱠᱷᱟᱱ ᱫᱚ ᱦᱩᱱᱟᱹᱝ ᱚᱱᱟ ᱫᱚ ᱱᱟᱯᱟᱭ ᱠᱟᱛᱷᱟ ᱠᱟᱱ ᱜᱮᱭᱟ᱾ ᱟᱫᱚ ᱜᱟᱹᱲᱭᱟᱹ ᱢᱚᱱᱳᱵᱷᱟᱵ ᱵᱟᱵᱚ ᱫᱚᱦᱚᱭ ᱠᱷᱟᱱ ᱜᱟᱱᱚᱜᱼᱟ᱾ ᱟᱪᱪᱷᱟ, ᱚᱲᱟᱜ ᱫᱩᱣᱟᱹᱨ ᱠᱟᱛᱷᱟ, ᱡᱟᱦᱟᱸ ᱯᱟᱠᱟ ᱚᱲᱟᱜ ᱠᱚᱭ ᱵᱮᱱᱟᱣ ᱟᱵᱚᱱ ᱠᱟᱱᱟ, ᱮᱢᱟ ᱵᱚᱱ ᱠᱟᱱᱟᱭ᱾ ᱟᱪᱪᱷᱟ, ᱚᱱᱟ ᱡᱮ ᱞᱚᱠᱷᱮ 30, ᱵᱟᱠᱷᱟᱱ ᱫᱚ ᱛᱤᱱᱟᱹᱜ ᱞᱚᱠᱷᱮ 50, ᱡᱟᱦᱟᱸ ᱛᱤᱱᱟᱹᱜ ᱜᱟᱱᱮ ᱮᱢᱚᱜ ᱠᱟᱱ, ᱚᱱᱟ ᱴᱟᱠᱟ ᱛᱮ ᱯᱟᱠᱟ ᱚᱲᱟᱜ ᱢᱤᱫᱴᱟᱝ ᱴᱷᱤᱠ ᱵᱷᱟᱵᱽ ᱨᱮ ᱵᱟᱭ ᱵᱮᱱᱟᱣ ᱠᱟᱱᱟ᱾ ᱱᱤᱛᱚᱜ ᱵᱟᱹᱞᱤ ᱨᱮᱴ, ᱥᱤᱢᱮᱱᱴ ᱨᱮᱴ, ᱪᱷᱚᱴ ᱨᱮᱴ ᱱᱩᱱᱟᱹᱜ ᱡᱟᱹᱥᱛᱤᱭᱮᱱᱟ, ᱱᱤᱡᱮᱛᱮ ᱵᱟᱢ ᱫᱟᱲᱮᱭᱟᱜᱼᱟ, ᱱᱤᱡᱮᱛᱮ ᱚᱱᱟ ᱟᱹᱜᱩ ᱠᱟᱛᱮ ᱚᱱᱟ ᱵᱟᱢ ᱫᱟᱲᱮᱭᱟᱜᱼᱟ, ᱟᱹᱜᱩ ᱦᱚᱪᱚ ᱠᱟᱛᱮ᱾ ᱟᱫᱚ ᱪᱮᱫ ᱮᱢ ᱪᱮᱠᱟᱭᱟ? ᱟᱯᱱᱟᱨ ᱛᱮᱢᱟ ᱵᱟᱢ ᱫᱟᱲᱮᱭᱟᱜᱼᱟ, ᱮᱱᱠᱷᱟᱱ ᱢᱤᱫᱴᱟᱝ ᱠᱚᱱᱴᱨᱟᱠᱴᱚᱨ ᱴᱷᱮᱱᱮᱢ ᱮᱢ ᱜᱤᱰᱤ ᱠᱟᱜᱼᱟ, ᱩᱱᱤ ᱡᱟᱦᱟᱸ ᱞᱮᱠᱟᱭ ᱛᱮᱭᱟᱨᱟᱫ ᱢᱮ ᱚᱱᱠᱟ ᱜᱮ ᱟᱢ ᱫᱚ ᱠᱩᱥᱤ ᱨᱮᱜᱮ ᱦᱩᱭ ᱟᱢᱟ, ᱠᱩᱥᱤ ᱛᱮᱜᱮ ᱦᱩᱭ ᱟᱢᱟ᱾ ᱩᱱᱤ ᱱᱟᱦᱟᱜ ᱡᱟᱦᱟᱸ ᱞᱮᱠᱟ ᱜᱮ ᱛᱮᱭᱟᱨᱟᱢ ᱠᱟᱱ, ᱚᱱᱟ ᱞᱮᱠᱟ ᱛᱮᱜᱮ ᱟᱢ ᱫᱚ ᱠᱩᱥᱤ ᱛᱮᱜᱮ ᱦᱩᱭ ᱟᱢᱟ᱾ ᱟᱨ ᱚᱠᱟ ᱡᱚᱦᱚᱜ ᱰᱮᱢᱮᱡᱚᱜᱼᱟ, ᱪᱤᱠᱟᱹᱜᱼᱟ, ᱫᱟᱜ ᱛᱟᱢ ᱡᱚᱨᱚᱜᱼᱟ, ᱚᱱᱟ ᱫᱚ ᱟᱹᱰᱤ ᱢᱩᱥᱠᱤᱞ ᱠᱟᱛᱷᱟ᱾ ᱟᱨ ᱠᱷᱟᱯᱨᱟ ᱚᱲᱟᱜ ᱛᱟᱱᱟᱜ ᱠᱷᱟᱱ ᱡᱟᱦᱟᱸ ᱨᱮᱢ ᱛᱩᱱᱟᱹ ᱛᱩᱱᱤ ᱫᱟᱲᱮᱭᱟᱜᱼᱟ᱾ ᱟᱨ ᱱᱚᱣᱟ ᱛᱟᱭᱚᱢ ᱫᱟᱨᱟᱢ ᱢᱟ ᱟᱢ ᱢᱟ ᱯᱟᱠᱟ ᱚᱲᱟᱜ ᱢᱟ ᱱᱟᱦᱟᱜ ᱚᱱᱠᱟ ᱵᱟᱢ ᱰᱷᱟᱹᱞᱟᱹᱭ ᱨᱩᱣᱟᱹᱲ ᱫᱟᱲᱮᱭᱟᱜᱼᱟ, ᱪᱮ ᱚᱠᱟᱨᱮ ᱠᱨᱮᱠᱚᱜ ᱠᱟᱱᱟ, ᱪᱤᱠᱟᱹᱜ ᱠᱟᱱᱟ, ᱱᱚᱜᱼᱚ ᱱᱚᱝᱠᱟ ᱦᱟᱞᱚᱛ ᱠᱚ ᱟᱹᱰᱤᱜᱟᱱ ᱦᱩᱭᱩᱜ ᱠᱟᱱᱟ᱾ ᱟᱫᱚ ᱯᱟᱠᱟ ᱚᱲᱟᱜ ᱢᱟ ᱯᱟᱠᱟ ᱚᱲᱟᱜ ᱜᱮ, ᱚᱱᱟ ᱟᱨᱮᱞ ᱠᱚᱨᱮ ᱠᱷᱚᱱ ᱦᱚᱸᱢ ᱵᱟᱧᱪᱟᱣᱜᱼᱟ, ᱟᱨ ᱟᱹᱰᱤ ᱱᱟᱯᱟᱭ ᱚᱲᱟᱜ ᱨᱮᱢ ᱛᱟᱦᱮᱱᱟ, ᱥᱤᱛᱩᱝ ᱡᱟᱹᱯᱩᱫ ᱴᱷᱤᱠ ᱨᱮᱢ ᱛᱟᱦᱮᱱᱟ, ᱚᱱᱟ ᱢᱟ ᱴᱷᱤᱠ ᱜᱮ, ᱟᱹᱰᱤ ᱱᱟᱯᱟᱭ ᱠᱟᱛᱷᱟ ᱜᱮ᱾ ᱡᱩᱫᱤ ᱛᱟᱢ ᱰᱮᱢᱮᱡᱽ ᱟᱠᱟᱱᱟ ᱟᱨ ᱡᱟᱦᱟᱸ ᱞᱮᱠᱟ ᱠᱨᱮᱠ ᱟᱠᱟᱱᱟ, ᱮᱱᱠᱷᱟᱱ ᱚᱸᱰᱮ ᱫᱚ ᱟᱹᱰᱤ ᱵᱤᱯᱚᱫ ᱜᱮᱭᱟ᱾ ᱚᱱᱮ ᱚᱱᱠᱟᱱ ᱦᱟᱞᱚᱛ ᱠᱟᱱᱟ᱾ ᱟᱪᱪᱷᱟ, ᱱᱚᱣᱟ ᱟᱨ ᱥᱚᱨᱠᱟᱨ ᱥᱩᱵᱤᱫᱷᱟ ᱡᱟᱦᱟᱸ ᱠᱚᱭ ᱮᱢᱚᱜ ᱠᱟᱱᱟ, ᱟᱦᱟᱨ ᱯᱩᱠᱷᱨᱤ ᱠᱚᱭ ᱞᱟ ᱟᱵᱚᱱ ᱠᱟᱱᱟ᱾ ᱟᱦᱟᱨ ᱯᱩᱠᱷᱨᱤ ᱠᱚ ᱞᱟ ᱠᱟᱛᱮ ᱚᱱᱟ ᱡᱟᱦᱟᱸ ᱛᱤᱱᱟᱹᱜ ᱱᱟᱦᱟᱜ ᱢᱚᱧᱡᱩᱨᱚᱜ ᱠᱟᱱᱟ ᱴᱟᱠᱟ, ᱚᱸᱰᱮ ᱢᱚᱧᱡᱩᱨᱚᱜ ᱞᱟᱹᱜᱤᱫ ᱛᱮ ᱡᱟᱦᱟᱸᱭ ᱠᱚ ᱱᱟᱦᱟᱜ ᱚᱱᱟ ᱨᱮᱱ ᱦᱚᱨᱛᱟ ᱠᱚᱨᱛᱟ ᱩᱱᱠᱩ ᱠᱚᱨᱢᱚᱪᱟᱨᱤ ᱠᱚᱠᱚ ᱛᱟᱦᱮᱱ ᱠᱟᱱᱟ, ᱩᱱᱠᱩ ᱠᱤᱪᱷᱤ ᱯᱤᱥᱤ ᱠᱚ ᱤᱫᱤᱭᱟ, ᱟᱹᱰᱤᱜᱟᱱ ᱯᱤᱥᱤ ᱠᱚ ᱤᱫᱤᱭᱟ᱾ ᱮᱱᱠᱷᱟᱱ ᱫᱚ ᱟᱢ ᱫᱚ ᱱᱟᱦᱟᱜ ᱟᱹᱰᱤ ᱠᱚᱢ ᱜᱮ ᱥᱟᱨᱮᱡ ᱟᱢ ᱠᱟᱱᱟ, ᱥᱟᱝᱥᱚᱱᱚᱜ ᱠᱟᱱᱟ ᱟᱢᱟᱜ ᱫᱚ ᱩᱱᱟᱹᱜ ᱰᱷᱮᱨ, ᱠᱤᱱᱛᱩ ᱩᱱᱠᱩ ᱡᱟᱦᱟᱱᱟᱜ ᱠᱚᱨᱢᱚᱠᱚᱨᱛᱟ ᱠᱚ ᱵᱟᱢ ᱮᱢᱟ ᱠᱚ ᱠᱷᱟᱱ ᱩᱱᱟᱹᱜ ᱴᱟᱠᱟ ᱵᱟᱢ ᱧᱟᱢ ᱪᱟᱵᱟᱭᱟ, ᱴᱷᱤᱠ ᱵᱷᱟᱵᱽ ᱨᱮ ᱵᱤᱞ ᱵᱟᱢ ᱧᱟᱢᱟ᱾ ᱮᱱᱠᱷᱟᱱ ᱚᱱᱟ ᱠᱚᱫᱚ ᱟᱹᱰᱤ ᱢᱩᱥᱠᱤᱞ ᱨᱮᱭᱟᱜ ᱠᱟᱛᱷᱟ ᱠᱟᱱᱟ᱾ ᱟᱨ ᱥᱟᱵᱥᱤᱰᱤ ᱠᱚ ᱡᱟᱦᱟᱸ ᱛᱤᱱᱟᱹᱜ ᱧᱟᱢᱚᱜ ᱠᱟᱛᱷᱟ, ᱚᱱᱟ ᱦᱚᱸ ᱴᱷᱤᱠ ᱵᱷᱟᱵᱽ ᱨᱮ ᱚᱠᱟ ᱡᱚᱦᱚᱜ ᱮᱢ ᱧᱟᱢᱟ, ᱵᱟᱢ ᱧᱟᱢᱟ᱾ ᱟᱨ ᱟᱠᱚᱣᱟᱜ ᱢᱟᱯ ᱡᱳᱠ ᱛᱮ ᱡᱩᱫᱤ ᱟᱠᱚᱣᱟᱜ ᱢᱮᱡᱟᱨᱢᱮᱱᱴ ᱛᱮ ᱵᱟᱢ ᱧᱟᱢᱟ, ᱟᱠᱚ ᱯᱤᱥᱤ ᱠᱚ ᱴᱷᱤᱠ ᱵᱷᱟᱵᱽ ᱨᱮ ᱵᱟᱠᱚ ᱧᱟᱢ ᱟᱠᱟᱫ, ᱮᱱᱠᱷᱟᱱ ᱫᱚ ᱚᱱᱟ ᱦᱚᱸ ᱚᱠᱟ ᱞᱮᱠᱟ ᱦᱟᱱᱛᱮ ᱱᱟᱛᱮ ᱵᱟᱲᱟ ᱜᱚᱫᱚᱜ ᱠᱟᱱᱟ᱾ ᱚᱱᱮ ᱚᱱᱠᱟᱱ ᱠᱟᱛᱷᱟ᱾ ᱟᱪᱪᱷᱟ, ᱥᱚᱨᱠᱟᱨᱟᱜ ᱱᱚᱣᱟ ᱡᱳᱡᱚᱱᱟ ᱠᱚ ᱟᱹᱰᱤ ᱱᱟᱯᱟᱭ ᱜᱮᱭᱟ, ᱟᱨ ᱚᱱᱟ ᱠᱟᱨᱡᱚᱠᱟᱨᱤ ᱠᱷᱮᱛᱨᱚ ᱨᱮ ᱚᱱᱟ ᱴᱷᱤᱠ ᱵᱷᱟᱵᱽ ᱨᱮ ᱵᱟᱭ ᱩᱯᱚᱡᱳᱜᱚᱜ ᱠᱟᱱᱟ᱾ ᱥᱚᱨᱠᱟᱨ ᱟᱵᱚ ᱡᱟᱦᱟᱸ ᱛᱤᱱᱟᱹᱜ ᱩᱛᱱᱟᱹᱣ ᱞᱟᱹᱜᱤᱫ, ᱟᱹᱫᱤᱵᱟᱹᱥᱤ ᱠᱚ ᱩᱛᱱᱟᱹᱣ ᱞᱟᱹᱜᱤᱫ ᱟᱵᱚ ᱡᱟᱦᱟᱸ ᱛᱤᱱᱟᱹᱜ ᱮ ᱪᱮᱥᱴᱟᱭᱮᱫᱼᱟ, ᱟᱫᱚ ᱚᱱᱟᱨᱮ ᱡᱟᱦᱟᱸᱭ ᱠᱚᱨᱢᱚᱠᱚᱨᱛᱟ ᱢᱮᱱᱟᱜ ᱠᱚᱣᱟ, ᱠᱚᱨᱢᱚᱪᱟᱨᱤ ᱠᱚ ᱢᱮᱱᱟᱜ ᱠᱚᱣᱟ, ᱩᱱᱠᱩ ᱜᱮ ᱩᱱᱟᱹᱜ ᱠᱚ ᱡᱚᱢ ᱡᱩᱢᱲᱤᱭᱮᱱ ᱫᱚ, ᱟᱠᱚᱣᱟᱜ ᱫᱚᱨᱢᱟ ᱴᱟᱠᱟ ᱛᱮᱢᱟ ᱵᱟᱠᱚ ᱦᱩᱭᱩᱜ ᱠᱟᱱ ᱜᱮᱭᱟ᱾ ᱟᱨᱦᱚᱸ ᱪᱮᱫ ᱠᱚ ᱪᱮᱠᱟᱭᱟ ᱱᱩᱠᱩ? ᱱᱟᱦᱟᱜ ᱟᱵᱚ ᱢᱟ ᱩᱱᱟᱹᱜ, ᱟᱠᱚ ᱢᱟ ᱟᱠᱚ ᱴᱷᱮᱱ ᱜᱮ ᱠᱟᱜᱚᱡᱽ ᱠᱚᱞᱚᱢ ᱛᱟᱦᱮᱱ ᱠᱟᱱᱟ, ᱟᱠᱚ ᱴᱷᱮᱱ ᱜᱮ ᱠᱷᱟᱛᱟ ᱯᱚᱛᱚᱨ ᱨᱮᱠᱚᱨᱰ ᱠᱚ ᱛᱟᱦᱮᱱ ᱠᱟᱱᱟ᱾ ᱟᱠᱚ ᱪᱮᱫ ᱞᱮᱠᱟᱭᱮᱫᱼᱟ ᱠᱚ, ᱚᱱᱟ ᱫᱚ ᱟᱠᱚ ᱜᱮᱠᱚ ᱵᱟᱲᱟᱭᱟ᱾ ᱚᱱᱮ ᱚᱱᱠᱟᱱ ᱠᱟᱛᱷᱟ᱾ ᱟᱫᱚ ᱱᱚᱣᱟ ᱠᱚ ᱟᱵᱚ ᱥᱚᱪᱮᱛᱚᱱ ᱵᱟᱵᱚᱱ ᱛᱟᱦᱮᱱ ᱠᱷᱟᱱ ᱫᱚ ᱟᱵᱚ ᱠᱚ ᱮᱲᱮ ᱵᱚᱱ ᱜᱮᱭᱟ᱾ ᱟᱨ ᱱᱚᱣᱟ ᱡᱤᱱᱤᱥ ᱠᱚ ᱡᱟᱦᱟᱸᱭ ᱧᱟᱢᱚᱜ ᱠᱟᱱᱟ, ᱮᱢᱟᱭ ᱠᱟᱱᱟᱭ, ᱡᱟᱦᱟᱸ ᱛᱤᱱᱟᱹᱜ ᱜᱮ ᱮᱢᱟᱭ ᱠᱟᱱ ᱥᱚᱨᱠᱟᱨ, ᱚᱱᱮ ᱚᱱᱠᱟ᱾ ᱡᱟᱦᱟᱸ ᱞᱮᱠᱟ ᱢᱤᱫᱴᱟᱝ ᱛᱚᱞ ᱟᱠᱟᱱ ᱰᱟᱹᱝᱨᱤ ᱡᱟᱦᱟᱸ ᱛᱤᱱᱟᱹᱜ ᱜᱮᱢ ᱤᱨ ᱟᱹᱜᱩ ᱠᱟᱛᱮ ᱜᱷᱟᱥᱮᱢ ᱪᱟᱯᱟᱫ ᱧᱚᱜ ᱟᱭ ᱠᱟᱱ, ᱚᱱᱟ ᱛᱮᱜᱮ ᱩᱱᱤ ᱫᱚ ᱥᱟᱱᱛᱤ, ᱵᱟᱠᱷᱟᱱ ᱚᱠᱟᱨᱮ ᱧᱟᱢᱟᱭ? ᱚᱱᱮ ᱚᱱᱠᱟᱱ ᱠᱟᱛᱷᱟ᱾ ᱟᱨ ᱱᱚᱣᱟ ᱠᱚ ᱡᱤᱱᱤᱥ, ᱟᱨ ᱱᱩᱠᱩ ᱟᱵᱚᱨᱤᱱ ᱱᱤᱛᱚᱜ ᱨᱤᱱ ᱚᱞᱚᱜ ᱠᱚᱲᱟ ᱠᱩᱲᱤ ᱠᱚᱦᱚᱸ ᱚᱱᱟ ᱢᱤᱫᱴᱟᱝ ᱟᱨᱦᱚᱸ ᱵᱟᱠᱚ ᱤᱱᱠᱩᱣᱟᱨᱤᱭᱮᱫᱼᱟ ᱡᱮ ᱵᱟᱝᱟ ᱟᱞᱮᱭᱟᱜ ᱢᱤᱫᱴᱟᱝ ᱴᱟᱠᱟ ᱦᱤᱡᱩᱜ ᱠᱟᱱᱟ, ᱴᱷᱤᱠ ᱵᱷᱟᱵᱽ ᱨᱮ ᱟᱞᱮ ᱞᱮ ᱧᱟᱢ ᱫᱟᱲᱮᱭᱟᱜ ᱠᱟᱱᱟ ᱪᱮ ᱵᱟᱞᱮ ᱧᱟᱢ ᱫᱟᱲᱮᱭᱟᱜ ᱠᱟᱱᱟ᱾ ᱟᱨ ᱡᱩᱫᱤ ᱢᱤᱫᱴᱟᱝ ᱚᱱᱟ ᱟᱡ ᱵᱟᱭ ᱧᱟᱢ ᱫᱟᱲᱮᱭᱟᱜ ᱠᱟᱱᱟ, ᱟᱹᱛᱩ ᱨᱤᱱᱤᱡ ᱢᱤᱫ ᱦᱚᱲ, ᱩᱱᱠᱩ ᱟᱨ ᱟᱹᱛᱩ ᱨᱤᱱ ᱠᱚᱲᱟ ᱠᱚ, ᱚᱞᱚᱜ ᱠᱚᱲᱟ ᱠᱚ, ᱩᱱᱤ ᱵᱟᱠᱚ ᱜᱚᱲᱚᱣᱟᱭᱟ᱾ ᱟᱡ ᱜᱮᱥᱮ, ᱱᱚᱜᱼᱚ ᱱᱚᱝᱠᱟ ᱠᱟᱛᱷᱟ᱾ ᱟᱵᱚ ᱢᱟ ᱥᱟᱨᱛᱷᱚᱯᱚᱨᱚ ᱢᱚᱱᱳᱵᱷᱟᱵ ᱢᱮᱱᱟᱜᱼᱟ, ᱟᱡ ᱜᱮᱥᱮ, ᱤᱧ ᱢᱟᱧ ᱧᱟᱢ ᱠᱮᱫ ᱪᱮᱫ, ᱤᱧᱟᱹᱜ ᱫᱚ ᱪᱮᱫ ᱪᱟᱞᱟᱜ ᱠᱟᱱᱟ? ᱚᱱᱮ ᱚᱱᱠᱟᱱ ᱥᱟᱨᱛᱷᱚᱯᱚᱨᱚ ᱢᱚᱱᱳᱵᱷᱟᱵ ᱛᱟᱦᱮᱱ ᱠᱟᱱᱛᱮ ᱟᱫᱚ ᱩᱱᱠᱩ ᱟᱵᱚ ᱵᱟᱵᱚᱱ ᱡᱟᱹᱨᱤ ᱫᱟᱲᱮᱭᱟᱜᱼᱟ, ᱚᱠᱚᱭ ᱵᱟᱵᱚ ᱤᱭᱟᱹ, ᱪᱮᱫ ᱦᱚᱸ ᱵᱟᱵᱚ ᱪᱮᱠᱟ ᱫᱟᱲᱮᱭᱟᱠᱚᱣᱟ᱾ ᱩᱱᱠᱩ ᱠᱚᱨᱢᱚᱪᱟᱨᱤ ᱱᱟᱦᱟᱜ ᱡᱟᱦᱟᱸ ᱨᱮ ᱦᱚᱨᱛᱟ ᱠᱚᱨᱛᱟ ᱢᱮᱱᱟᱜ ᱠᱚᱣᱟ᱾ ᱟᱨ ᱱᱚᱣᱟ ᱠᱳᱴᱟ ᱪᱟᱣᱞᱮ ᱤᱫᱤ ᱠᱟᱛᱮ ᱟᱨᱦᱚᱸ ᱫᱚᱦᱲᱟᱧ ᱦᱮᱡ ᱧᱚᱜᱚᱜ ᱠᱟᱱᱟ᱾ ᱟᱫᱚ ᱠᱳᱴᱟ ᱪᱟᱣᱞᱮ ᱡᱟᱦᱟᱸ ᱱᱟᱦᱟᱜ ᱵᱚᱱ ᱧᱟᱢᱮᱜᱼᱟ, ᱱᱚᱣᱟ ᱨᱮᱫᱚ ᱟᱵᱚᱣᱟᱜ ᱢᱤᱫᱴᱟᱝ, ᱱᱚᱣᱟ ᱢᱟ ᱯᱚᱠᱮᱴ ᱪᱟᱣᱞᱮ, ᱦᱳᱭ, ᱱᱚᱣᱟ ᱵᱚᱨᱟ ᱪᱟᱣᱞᱮ ᱠᱟᱱᱟ, ᱛᱤᱱᱟᱹᱜ ᱫᱤᱱ ᱨᱮᱭᱟᱜ ᱯᱮᱠᱤᱝ ᱪᱟᱣᱞᱮ, ᱚᱱᱟ ᱠᱚ ᱦᱤᱡᱩᱜ ᱠᱟᱱᱟ᱾ ᱱᱟᱯᱟᱭ ᱫᱚ ᱱᱟᱯᱟᱭ ᱜᱮᱭᱟ, ᱠᱤᱱᱛᱩ ᱚᱱᱟᱨᱮ ᱢᱟᱱᱮ ᱵᱷᱤᱴᱟᱢᱤᱱ ᱡᱤᱱᱤᱥ ᱫᱚ ᱩᱱᱟᱹᱜ ᱵᱟᱹᱱᱩᱜᱼᱟ, ᱯᱨᱚᱴᱤᱱ ᱵᱷᱤᱴᱟᱢᱤᱱ ᱡᱤᱱᱤᱥ ᱫᱚ ᱱᱚᱣᱟ ᱫᱚ ᱠᱚᱢ ᱜᱮᱭᱟ᱾ ᱧᱟᱢᱚᱜ ᱠᱟᱱᱟ ᱮᱢᱟᱣᱩᱱᱴ ᱫᱚ ᱰᱷᱮᱨ ᱜᱮ, ᱠᱤᱱᱛᱩ ᱟᱨ ᱚᱱᱟ ᱛᱮᱫᱚ ᱩᱱᱟᱹᱜ ᱟᱵᱚᱣᱟᱜ ᱦᱚᱲᱢᱚ ᱞᱟᱹᱜᱤᱫ ᱵᱮᱥ ᱵᱟᱝ ᱠᱟᱱᱟ᱾ ᱟᱵᱚ ᱡᱟᱦᱟᱸ ᱵᱚᱱ ᱪᱟᱥ ᱛᱩᱫᱮᱫ ᱛᱟᱦᱮᱸᱱ, ᱪᱟᱥ ᱫᱷᱚᱱ ᱡᱟᱦᱟᱸ ᱠᱚ ᱢᱮᱛᱟᱜᱟᱜ ᱠᱟᱱᱟ, ᱚᱱᱟ ᱛᱮᱫᱚ ᱨᱟᱹᱥᱠᱟᱹ ᱢᱮᱱᱟᱜᱼᱟ᱾ ᱡᱚᱠᱷᱚᱱ ᱦᱩᱲᱩ ᱜᱮᱞᱮ ᱡᱚᱠᱷᱚᱱ ᱵᱤᱞᱤ ᱠᱚᱜᱼᱟ, ᱩᱱ ᱡᱚᱦᱚᱜ ᱟᱢᱟᱜ ᱞᱟᱸᱫᱟ ᱢᱮᱫᱦᱟ ᱛᱮᱢ ᱧᱮᱞᱟ, ᱩᱱ ᱡᱚᱦᱚᱜᱟᱜ ᱟᱢᱟᱜ ᱨᱟᱹᱥᱠᱟᱹ ᱫᱚ ᱟᱹᱰᱤ ᱵᱷᱮᱜᱟᱨ ᱜᱮᱭᱟ᱾ ᱟᱨ ᱢᱟᱲᱟᱝ ᱛᱟᱦᱮᱸ ᱠᱟᱱᱟ ᱡᱮ ᱟᱵᱚ ᱵᱚᱱ ᱪᱟᱥ ᱛᱩᱫᱟ ᱟᱨ ᱰᱟᱹᱝᱨᱤ ᱠᱚ ᱢᱮᱨᱚᱢ ᱠᱚᱠᱚ ᱟᱹᱥᱩᱞ ᱠᱟᱠᱚᱣᱟ, ᱟᱨ ᱥᱚᱨᱦᱟᱭ ᱠᱚᱨᱮ ᱚᱱᱟ ᱱᱟᱣᱟ ᱜᱮᱞᱮ ᱟᱠᱚᱣᱟᱜ ᱫᱮᱨᱮᱧ ᱨᱮ ᱚᱱᱟ ᱤᱭᱟᱹ ᱠᱟᱛᱮ, ᱫᱷᱟᱣᱟ ᱠᱟᱛᱮ ᱵᱚᱱ ᱞᱟᱜᱟᱣᱟ, ᱛᱤᱱᱟᱹᱜ ᱱᱟᱯᱟᱭ ᱠᱚ ᱵᱩᱡᱷᱟᱹᱣᱟ᱾ ᱛᱟᱯᱚᱨᱮ ᱜᱩᱨᱤᱡ ᱠᱚ ᱵᱚᱱ ᱧᱟᱢᱮᱫ ᱛᱟᱦᱮᱱ, ᱚᱲᱟᱜ ᱠᱚᱵᱚᱱ ᱜᱮᱡ ᱜᱩᱨᱤᱡ ᱠᱟᱜᱼᱟ, ᱛᱤᱱᱟᱹᱜ ᱱᱟᱯᱟᱭ᱾ ᱥᱚᱨᱦᱟᱭ ᱨᱮᱭᱟᱜ ᱢᱤᱫᱴᱟᱝ ᱩᱱᱟᱹᱜ ᱢᱟᱨᱟᱝ ᱯᱟᱨᱟᱵᱽ ᱛᱟᱵᱚᱱ ᱥᱟᱱᱛᱟᱲᱟᱜ, ᱚᱱᱟ ᱰᱟᱹᱝᱨᱤ ᱠᱚ ᱵᱟᱝᱛᱮ ᱟᱵᱚᱣᱟᱜ ᱥᱚᱨᱦᱟᱭ ᱥᱚᱨᱦᱟᱭ ᱞᱮᱠᱟ ᱵᱟᱝ ᱤᱭᱟᱹᱜ ᱠᱟᱱᱟ᱾ ᱟᱫᱚ ᱥᱚᱨᱦᱟᱭ ᱵᱟᱝ ᱠᱟᱛᱮ ᱱᱤᱛᱚᱜ ᱢᱟ ᱚᱠᱟᱨᱮᱵᱚᱱ ᱥᱚᱨᱦᱟᱭᱚᱜ ᱠᱟᱱᱟ? ᱦᱟᱱᱮ ᱨᱚᱛᱷᱚ ᱡᱟᱛᱨᱟ ᱨᱮ, ᱨᱟᱭᱨᱚᱝᱯᱩᱨ ᱨᱮ, ᱵᱟᱨᱤᱯᱚᱫᱟ ᱨᱮ, ᱟᱨ ᱵᱟᱠᱷᱟᱱ ᱦᱟᱱᱮ ᱯᱩᱨᱤ ᱨᱮ, ᱚᱱᱠᱟ ᱮᱴᱟᱜ ᱮᱴᱟᱜ ᱡᱟᱭᱜᱟ ᱠᱚᱨᱮ, ᱡᱟᱦᱟᱸ ᱡᱟᱦᱟᱸ ᱡᱟᱭᱜᱟ ᱠᱚᱨᱮ ᱠᱚ ᱨᱚᱛᱷᱚᱭᱟ, ᱚᱱᱟ ᱠᱚᱨᱮ ᱵᱚᱱ ᱥᱚᱨᱦᱟᱭᱚᱜ ᱠᱟᱱᱟ᱾ ᱚᱸᱰᱮ ᱫᱷᱟᱹᱞᱩᱭ ᱫᱷᱟᱹᱞᱩᱭ ᱧᱚᱜ ᱮᱱᱮᱡ ᱠᱟᱱ, ᱚᱱᱟ ᱜᱮᱛᱟᱢ ᱥᱚᱨᱦᱟᱭ᱾ ᱟᱵᱚᱣᱟᱜ ᱡᱮ ᱢᱤᱫᱴᱟᱝ ᱥᱚᱨᱦᱟᱭ ᱛᱟᱦᱮᱸ ᱠᱟᱱᱟ, ᱚᱱᱟ ᱢᱟ ᱵᱟᱹᱜᱤᱭᱟᱜ ᱠᱟᱱ᱾ ᱚᱱᱮ ᱚᱱᱠᱟᱱ ᱠᱟᱛᱷᱟ᱾ ᱟᱫᱚ ᱱᱤᱛᱚᱜ ᱱᱚᱣᱟ ᱯᱤᱲᱦᱤ ᱨᱤᱱ ᱦᱚᱲ ᱠᱚ ᱱᱚᱣᱟ ᱠᱟᱛᱷᱟ ᱟᱸᱡᱚᱢ ᱛᱮᱢᱟ ᱱᱟᱦᱟᱜ ᱠᱚ ᱢᱮᱱᱟ, "ᱱᱩᱭ ᱫᱚᱭᱟ ᱪᱮᱫ ᱮ ᱪᱤᱠᱟᱹᱭᱮᱱᱟ?" ᱱᱤᱛᱚᱜ ᱫᱚ ᱡᱩᱜᱽ ᱵᱚᱫᱚᱞ ᱟᱠᱟᱱᱟ, ᱟᱨ ᱦᱚᱲ ᱦᱚᱸᱵᱚᱱ ᱵᱚᱫᱚᱞᱮᱱᱟ, ᱟᱨ ᱡᱚᱛᱚᱣᱟᱜ ᱛᱮ ᱟᱹᱨᱩ ᱯᱷᱮᱨᱟᱣ ᱦᱩᱭ ᱟᱵᱚᱱᱟ᱾ ᱟᱫᱚ ᱱᱚᱣᱟ ᱡᱤᱱᱤᱥ ᱱᱚᱝᱠᱟᱜᱼᱟ ᱛᱟᱵᱚᱱ, ᱡᱩᱜᱽ ᱦᱚᱸ ᱵᱚᱫᱚᱞ ᱟᱠᱟᱱ ᱜᱮᱭᱟ, ᱦᱚᱲ ᱦᱚᱸᱵᱚᱱ ᱵᱚᱫᱚᱞ ᱟᱠᱟᱱ ᱜᱮᱭᱟ, ᱠᱤᱱᱛᱩ ᱟᱵᱚᱣᱟᱜ ᱡᱟᱦᱟᱸ ᱡᱤᱱᱤᱥ ᱵᱚᱫᱚᱞ ᱵᱟᱝ ᱜᱟᱱᱚᱜᱼᱟ, ᱚᱱᱟ ᱫᱚ ᱛᱤᱥ ᱦᱚᱸ ᱵᱟᱭ ᱵᱚᱫᱚᱞᱚᱜᱼᱟ, ᱵᱟᱝ ᱵᱚᱫᱚᱞ ᱫᱚᱨᱠᱟᱨ ᱠᱟᱱᱟ᱾ ᱚᱱᱮ ᱚᱱᱠᱟ᱾ ᱟᱨ ᱡᱟᱦᱟᱸ ᱱᱟᱦᱟᱜ ᱱᱤᱛᱚᱜ ᱚᱞ ᱯᱟᱲᱦᱟᱣ ᱠᱚᱲᱟ ᱠᱩᱲᱤ ᱠᱚ ᱞᱟᱹᱜᱤᱫ ᱛᱮ ᱢᱤᱫ ᱵᱟᱨ ᱯᱚᱫ ᱠᱟᱛᱷᱟ ᱢᱟᱧ ᱢᱮᱱ ᱜᱮᱭᱟ᱾ ᱟᱫᱚ ᱩᱱᱠᱩ ᱞᱟᱹᱜᱤᱫ ᱛᱮ ᱥᱴᱟᱰᱤ ᱞᱳᱱ ᱠᱚ ᱡᱟᱦᱟᱸ ᱛᱤᱱᱟᱹᱜ ᱧᱟᱢ ᱠᱟᱛᱷᱟ, ᱟᱫᱚ ᱚᱱᱟ ᱠᱚ ᱛᱤᱱᱟᱹᱜ ᱠᱚ ᱧᱟᱢ ᱫᱟᱲᱮᱭᱟᱜ ᱠᱟᱱᱟ, ᱵᱟᱠᱚ ᱧᱟᱢ ᱫᱟᱲᱮᱭᱟᱜ ᱠᱟᱱᱟ, ᱟᱨ ᱚᱱᱟ ᱨᱮᱦᱚᱸ ᱦᱩᱱᱟᱹᱝ ᱧᱟᱢ ᱠᱟᱛᱷᱟ ᱜᱮ᱾ ᱟᱨ ᱚᱱᱟ ᱠᱚ ᱱᱤᱛᱚᱜ ᱟᱵᱚᱣᱟᱜ ᱚᱱᱟ ᱵᱮᱱᱤᱯᱷᱤᱴ ᱦᱚᱸᱵᱚᱱ ᱧᱟᱢ ᱜᱮᱭᱟ, ᱚᱱᱟ ᱠᱚᱣᱟᱜ ᱥᱩᱡᱳᱜᱽ ᱵᱟᱵᱚᱱ ᱦᱟᱛᱟᱣᱟ᱾ ᱥᱚᱨᱠᱟᱨ ᱫᱚ ᱟᱹᱰᱤ ᱜᱟᱱᱮ ᱪᱮᱥᱴᱟᱭᱮᱫᱼᱟ, ᱥᱚᱨᱠᱟᱨᱟᱜ ᱡᱳᱡᱚᱱᱟ ᱢᱮᱱᱟᱜᱼᱟ, ᱡᱳᱡᱚᱱᱟ ᱨᱮ ᱚᱱᱟ ᱡᱟᱦᱟᱸᱭ ᱠᱚᱨᱢᱚᱪᱟᱨᱤ ᱢᱮᱱᱟᱜ ᱠᱚᱣᱟ, ᱚᱱᱟ ᱠᱚ ᱠᱟᱹᱢᱤ ᱞᱟᱹᱜᱤᱫ ᱛᱮ ᱩᱱᱠᱩ ᱠᱚ ᱵᱟᱦᱟᱞ ᱟᱠᱟᱱᱟ, ᱩᱱᱠᱩ ᱴᱷᱮᱱ ᱚᱱᱟ ᱦᱚᱲᱚᱯᱚᱜ ᱠᱟᱱᱟ ᱴᱟᱠᱟ᱾ ᱟᱫᱚ ᱱᱚᱣᱟ ᱠᱚ ᱴᱷᱤᱠ ᱵᱷᱟᱵᱽ ᱨᱮ ᱠᱟᱹᱢᱤᱜ ᱠᱟᱱᱟ, ᱵᱟᱝ ᱠᱟᱹᱢᱤᱜ ᱠᱟᱱᱟ, ᱟᱵᱚᱨᱮᱱ ᱦᱚᱸ ᱜᱟᱹᱠᱷᱩᱲᱢᱟᱱ ᱜᱚᱢᱠᱮ ᱠᱚ ᱢᱮᱱᱟᱜ ᱠᱚᱣᱟ ᱟᱨ ᱵᱤᱫᱽᱣᱟᱱ ᱦᱚᱲ ᱠᱚ ᱢᱮᱱᱟᱜ ᱠᱚᱣᱟ, ᱩᱱᱠᱩ ᱦᱚᱸ ᱵᱟᱠᱚ, ᱟᱵᱚ ᱞᱟᱹᱜᱤᱫ ᱛᱮ ᱪᱮᱫ ᱦᱩᱭᱩᱜ ᱠᱟᱱᱟ, ᱵᱟᱝ ᱦᱩᱭᱩᱜ ᱠᱟᱱᱟ, ᱟᱵᱚᱣᱟᱜ ᱩᱛᱱᱟᱹᱣ ᱞᱟᱹᱜᱤᱫ ᱛᱤᱱᱟᱹᱜ ᱴᱟᱠᱟ ᱦᱤᱡᱩᱜ ᱠᱟᱱᱟ, ᱵᱟᱝ ᱦᱤᱡᱩᱜ ᱠᱟᱱᱟ, ᱚᱱᱟ ᱠᱚ ᱟᱵᱚ ᱴᱷᱮᱱ ᱵᱟᱠᱚ, ᱞᱳᱠᱚᱞᱳᱪᱚᱱ ᱛᱮ ᱵᱟᱠᱚ ᱟᱹᱜᱩᱭᱮᱫᱼᱟ, ᱟᱵᱚ ᱴᱷᱮᱱ ᱵᱟᱠᱚ ᱯᱷᱚᱴᱮᱞ ᱟᱵᱚᱱ ᱠᱟᱱᱟ᱾ ᱟᱨ ᱚᱱᱟ ᱠᱚᱣᱟᱜ ᱚᱜᱽᱜᱚᱛᱟ, ᱚᱱᱟ ᱠᱚᱣᱟᱜ ᱥᱚᱪᱮᱛᱚᱱᱚᱛᱟ ᱚᱵᱷᱟᱵ ᱛᱮ ᱟᱵᱚ ᱫᱚ ᱱᱩᱱᱟᱹᱜ ᱞᱟᱛᱟᱨ ᱨᱮ ᱢᱮᱱᱟᱜ ᱵᱚᱱᱟ᱾ ᱚᱱᱠᱟ ᱢᱟ ᱡᱟᱦᱟᱸᱭ ᱢᱟᱨᱟᱝ ᱮᱱᱟᱭ, ᱢᱟᱨᱟᱝ ᱮᱱᱟᱭ, ᱟᱵᱚᱨᱮᱱ ᱜᱮ ᱮᱢᱮᱞᱮ, ᱟᱵᱚᱨᱮᱱ ᱜᱮ ᱮᱢᱯᱤ, ᱟᱵᱚᱨᱮᱱ ᱜᱮ ᱨᱟᱥᱴᱨᱚᱯᱚᱛᱤ, ᱟᱨ ᱟᱵᱚᱨᱮᱱ ᱜᱮ ᱢᱟᱨᱟᱝ ᱢᱟᱨᱟᱝ ᱚᱯᱷᱤᱥᱟᱨ ᱠᱚ ᱢᱮᱱᱟᱜ ᱠᱚ, ᱩᱱᱠᱩ ᱫᱚ ᱟᱵᱚ ᱞᱟᱹᱜᱤᱫ ᱛᱮ ᱮᱱᱠᱷᱟᱱ ᱪᱮᱫ ᱠᱚ ᱪᱮᱠᱟᱭᱮᱫᱼᱟ? ᱪᱮᱫ ᱦᱚᱸ ᱵᱟᱠᱚ ᱪᱮᱠᱟᱭᱮᱫᱼᱟ᱾ ᱩᱱᱠᱩ ᱢᱟ ᱱᱟᱦᱟᱜ ᱠᱚ ᱢᱤᱫᱴᱟᱝ ᱯᱚᱫᱚᱵᱤ ᱠᱚ ᱧᱟᱢ ᱠᱮᱫ ᱠᱷᱟᱱ ᱩᱱᱠᱩ ᱢᱟᱠᱚ ᱢᱟᱨᱟᱝ ᱮᱱᱟ, ᱟᱵᱚ ᱠᱷᱚᱱ ᱠᱚ ᱞᱟᱦᱟᱭᱮᱱᱟ, ᱢᱟᱱᱮ ᱠᱚ ᱥᱟᱦᱟᱭᱮᱱᱟ, ᱟᱵᱚ ᱴᱷᱮᱱ ᱠᱚ ᱥᱟᱦᱟᱭᱮᱱᱟ᱾ ᱟᱡᱟᱜ ᱞᱟᱭᱤᱯᱷ ᱥᱴᱟᱭᱤᱞ, ᱟᱡᱟᱜ ᱚᱲᱟᱜ ᱫᱩᱣᱟᱹᱨ, ᱟᱡ ᱨᱤᱱ ᱜᱷᱟᱨᱚᱸᱡᱤᱭᱟᱹ ᱠᱚ ᱪᱮᱫ ᱞᱮᱠᱟᱨᱮ ᱱᱟᱭ ᱱᱟᱯᱟᱭ ᱠᱚ ᱫᱚᱦᱚ ᱠᱚᱣᱟᱭ, ᱟᱨ ᱟᱡᱟᱜ ᱛᱤᱱ ᱯᱤᱲᱦᱤ ᱪᱟᱨ ᱯᱤᱲᱦᱤ ᱪᱮᱫ ᱞᱮᱠᱟᱨᱮ ᱱᱟᱯᱟᱭ ᱛᱮᱠᱚ ᱛᱟᱦᱮᱱᱟ, ᱚᱱᱟᱭ ᱪᱮᱥᱴᱟ ᱠᱮᱜᱼᱟ᱾ ᱚᱱᱮ ᱚᱱᱠᱟ ᱦᱩᱭᱩᱜ ᱠᱟᱱᱟ᱾ ᱱᱚᱣᱟ ᱫᱚ ᱟᱹᱰᱤ ᱱᱤᱨᱟᱴ ᱥᱚᱛᱚ ᱠᱟᱛᱷᱟ᱾ ᱟᱫᱚ ᱱᱚᱣᱟ ᱠᱚ ᱪᱮᱫ ᱞᱮᱠᱟᱨᱮ ᱟᱵᱚᱨᱮᱱ ᱱᱤᱛᱚᱜ ᱨᱮᱱ ᱡᱩᱣᱟᱹᱱ ᱯᱤᱲᱦᱤ ᱠᱚ, ᱡᱚᱛᱚ ᱵᱟᱵᱚᱱ ᱮᱢᱮᱞᱮᱜᱼᱟ, ᱡᱚᱛᱚ ᱵᱟᱵᱚᱱ ᱮᱢᱯᱤᱜᱼᱟ, ᱡᱚᱛᱚ ᱵᱟᱵᱚᱱ ᱢᱚᱱᱛᱨᱤᱜᱼᱟ, ᱟᱨ ᱡᱚᱛᱚ ᱫᱚ ᱱᱟᱦᱟᱜ ᱚᱱᱠᱟᱱ ᱥᱮᱬᱟ ᱥᱮᱬᱟ ᱯᱳᱥᱴ ᱨᱮ ᱵᱟᱵᱚᱱ ᱪᱟᱞᱟᱜᱼᱟ, ᱮᱱᱦᱚᱸ ᱥᱮᱪᱮᱫ ᱫᱚᱵᱚᱱ ᱦᱟᱛᱟᱣ ᱟᱠᱟᱜᱼᱟ, ᱢᱟᱱᱮ ᱟᱵᱚ ᱠᱚ ᱞᱟᱹᱜᱤᱫ ᱛᱮ, ᱟᱹᱫᱤᱵᱟᱹᱥᱤ ᱩᱛᱱᱟᱹᱣ ᱞᱟᱹᱜᱤᱫ ᱛᱮ ᱡᱟᱦᱟᱸ ᱛᱤᱱᱟᱹᱜ ᱰᱮᱵᱷᱞᱚᱯᱢᱮᱱᱴ ᱯᱷᱟᱱᱰ ᱠᱚ ᱦᱤᱡᱩᱜ ᱠᱟᱱᱟ, ᱚᱱᱟ ᱴᱷᱤᱠ ᱵᱷᱟᱵᱽ ᱨᱮ ᱤᱭᱩᱴᱤᱞᱟᱭᱤᱡᱚᱜ ᱠᱟᱱᱟ ᱪᱮ ᱵᱟᱝᱟ, ᱚᱱᱟ ᱠᱚ ᱥᱚᱢᱤᱠᱠᱷᱟᱭ ᱢᱟ, ᱛᱚᱨᱡᱚᱢᱟᱭ ᱢᱟ, ᱟᱨ ᱚᱱᱟ ᱟᱵᱚ ᱠᱚ ᱞᱟᱹᱜᱤᱫ ᱛᱮ ᱪᱮᱫ ᱞᱮᱠᱟ ᱛᱮᱵᱚᱱ ᱟᱹᱜᱩᱭᱟ᱾ ITDA ᱨᱮ ᱩᱱᱟᱹᱜ ᱩᱱᱟᱹᱜ ᱴᱟᱠᱟ ᱦᱤᱡᱩᱜ ᱠᱟᱱᱟ, ᱠᱨᱳᱲ ᱠᱨᱳᱲ ᱴᱟᱠᱟ, ᱚᱱᱟ ᱠᱚ ᱥᱚᱫᱩᱯᱚᱡᱳᱜᱚᱜ ᱠᱟᱱᱟ ᱪᱮ ᱵᱟᱝᱟ, ᱚᱱᱟ ᱠᱚᱦᱚᱸ ᱟᱵᱚ ITDA ᱦᱚᱸ ᱵᱟᱨᱚᱢᱵᱟᱨ ᱩᱱᱠᱩ ᱥᱤᱠᱠᱷᱤᱛ ᱠᱚᱲᱟ ᱠᱚ ᱪᱟᱞᱟᱜ ᱫᱚᱨᱠᱟᱨ᱾ ᱟᱨ ᱩᱱᱠᱩ ᱠᱚᱨᱢᱚᱪᱟᱨᱤ ᱠᱚ ᱴᱷᱤᱠ ᱵᱷᱟᱵᱽ ᱨᱮᱠᱚ ᱠᱟᱹᱢᱤ ᱠᱟᱱᱟ ᱪᱮ ᱵᱟᱝᱟ ᱟᱵᱚ ᱞᱟᱹᱜᱤᱫ ᱛᱮ, ᱟᱵᱚ ᱩᱛᱱᱟᱹᱣ ᱞᱟᱹᱜᱤᱫ ᱛᱮ, ᱟᱹᱫᱤᱵᱟᱹᱥᱤ ᱩᱛᱱᱟᱹᱣ ᱞᱟᱹᱜᱤᱫ ᱛᱮ ᱴᱷᱤᱠ ᱵᱷᱟᱵᱽ ᱨᱮ ᱚᱱᱟ ᱴᱟᱠᱟ ᱤᱭᱩᱴᱤᱞᱟᱭᱤᱡᱚᱜ ᱠᱟᱱᱟ ᱪᱮ ᱵᱟᱝᱟ, ᱱᱚᱣᱟ ᱠᱚ ᱨᱤᱥᱟᱨᱪ ᱢᱟᱠᱚ, ᱥᱚᱢᱤᱠᱠᱷᱟᱭ ᱢᱟᱠᱚ, ᱚᱱᱟ ᱠᱚ ᱧᱮᱞ ᱢᱟᱠᱚ᱾ ᱮᱱᱠᱷᱟᱱ ᱟᱵᱚᱣᱟᱜ ᱯᱷᱤᱭᱩᱪᱟᱨ ᱨᱮ ᱟᱵᱚ ᱦᱚᱸ ᱮᱴᱟᱜ ᱡᱟᱹᱛ ᱨᱤᱱ ᱦᱚᱲ ᱠᱚ ᱞᱮᱠᱟ ᱟᱵᱚᱣᱟᱜ ᱤᱠᱳᱱᱚᱢᱤᱠᱟᱞ ᱠᱚᱱᱰᱤᱥᱚᱱ ᱵᱮᱥᱚᱜᱼᱟ ᱟᱨ ᱟᱵᱚᱣᱟᱜ ᱞᱟᱭᱤᱯᱷ ᱥᱴᱟᱭᱤᱞ ᱦᱚᱸ ᱵᱮᱥ ᱥᱮᱫ ᱪᱟᱞᱟᱜᱼᱟ᱾ ᱟᱫᱚ ᱠᱟᱛᱷᱟ ᱛᱮᱦᱮᱧ ᱱᱚᱰᱮ ᱜᱤᱧ ᱛᱷᱩᱠᱟᱹᱢᱮᱜᱼᱟ᱾ ᱱᱚᱣᱟ ᱨᱮᱭᱟᱜ ᱠᱟᱛᱷᱟ ᱞᱟᱹᱭ ᱟᱹᱰᱤ ᱥᱟᱺᱜᱤᱧ ᱛᱮ ᱪᱟᱞᱟᱜᱼᱟ᱾ ᱛᱚ ᱛᱮᱦᱮᱧ ᱠᱟᱛᱷᱟ ᱱᱚᱰᱮ ᱜᱤᱧ ᱢᱩᱪᱟᱹᱫᱮᱜᱼᱟ᱾ ᱢᱟ ᱥᱟᱱᱟᱢ ᱠᱚᱜᱮ ᱡᱚᱦᱟᱨ᱾